ᱧᱮᱞ ᱧᱚᱜ ᱟᱵᱚᱱ᱾ ᱟᱹᱵᱤᱱ ᱦᱚᱸ ᱦᱚᱲ ᱜᱮ? ᱦᱮᱸ, ᱪᱮᱫ ᱛᱟᱵᱤᱱ ᱧᱩᱛᱩᱢ? ᱯᱩᱨᱱᱤᱛᱟ ᱢᱩᱨᱢᱩ᱾ ᱯᱩᱨᱱᱤᱛᱟ ᱢᱩᱨᱢᱩ? ᱦᱮᱸ᱾ ᱟᱪᱪᱷᱟ, ᱚᱠᱟ ᱥᱮᱫ ᱵᱤᱱ ᱚᱰᱚᱠ ᱟᱠᱟᱱᱟ? ᱱᱚᱰᱮ ᱜᱮᱞᱤᱧ ᱦᱮᱡ ᱞᱮᱱᱟ᱾ ᱱᱚᱰᱮ ᱜᱮ? ᱦᱮᱸ᱾ ᱟᱪᱪᱷᱟ, ᱤᱧ ᱧᱮᱞ? ᱦᱮᱸ, ᱵᱷᱤᱰᱤᱭᱳ ᱠᱚᱧ ᱧᱮᱞ ᱵᱟᱲᱟᱭ ᱜᱮᱭᱟ ᱛᱚ᱾ ᱯᱟᱸᱡᱟᱭ ᱞᱟᱹᱜᱤᱫ ᱟᱞᱚᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱛᱮᱦᱮᱧᱟᱜ ᱱᱚᱣᱟ ᱵᱷᱤᱰᱤᱭᱳ ᱨᱮᱫᱚ ᱟᱥᱟᱢ ᱫᱤᱥᱚᱢ ᱨᱤᱱ ᱟᱵᱚᱨᱤᱱ ᱥᱟᱱᱛᱟᱲ ᱦᱚᱲ ᱠᱚᱵᱚᱱ ᱧᱮᱞ ᱠᱚᱣᱟ ᱟᱨ ᱟᱠᱚ ᱚᱠᱟ ᱞᱮᱠᱟ ᱠᱚ ᱵᱚᱸᱜᱟ ᱵᱩᱨᱩᱭᱮᱫᱼᱟ ᱟᱨ ᱚᱠᱟ ᱞᱮᱠᱟ ᱱᱚᱰᱮ ᱠᱚ ᱛᱟᱦᱮᱱ ᱠᱟᱱᱟ, ᱚᱱᱟ ᱡᱚᱛᱚ ᱠᱤᱪᱷᱩ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱠᱚᱸᱰᱷᱟ ᱴᱚᱞᱟ ᱥᱮ? ᱦᱮᱸ, ᱦᱮᱸ᱾ ᱠᱚᱸᱰᱷᱟ ᱴᱚᱞᱟ ᱨᱮᱜᱮ ᱢᱤᱱᱟᱹᱧᱟ᱾ ᱟᱨ ᱱᱚᱰᱮ ᱡᱟᱦᱟᱸ ᱱᱟᱦᱟᱜ ᱟᱵᱚ ᱢᱟᱹᱡᱷᱤ ᱵᱟᱵᱟ ᱛᱟᱠᱚ ᱠᱚ ᱢᱮᱱᱟᱜ, ᱮᱠᱪᱩᱭᱮᱞᱤ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ, ᱤᱧ ᱜᱮ ᱞᱚᱵᱚ ᱦᱟᱸᱥᱫᱟ᱾ ᱟᱨ ᱚᱠᱟ ᱵᱟᱲᱜᱮ ᱪᱚᱧ ᱦᱮᱡ ᱟᱠᱟᱱᱟ ᱵᱟᱹᱧ ᱴᱷᱤᱠᱟᱹᱭᱮᱫᱼᱟ᱾ ᱱᱚᱰᱮ ᱧᱮᱞ ᱯᱮ, ᱱᱚᱣᱟ ᱫᱚ, ᱱᱚᱣᱟᱧ ᱡᱚᱢᱮᱫᱼᱟ᱾ ᱱᱚᱰᱮ ᱟᱹᱰᱤ ᱰᱷᱮᱨ ᱫᱟᱨᱮ ᱢᱮᱱᱟᱜᱼᱟ᱾ ᱱᱚᱣᱟ ᱫᱚ ᱪᱮᱫ ᱠᱚ ᱢᱮᱛᱟᱜᱼᱟ? ᱟᱞᱮ ᱥᱮᱫ ᱫᱚ ᱯᱮᱲᱟ ᱠᱚ ᱢᱮᱛᱟᱜᱼᱟ, ᱱᱚᱛᱮ ᱫᱚ ᱥᱟᱹᱯᱲᱤ ᱠᱚ ᱢᱮᱛᱟᱜᱼᱟ᱾ ᱟᱨ ᱪᱮᱫ ᱱᱚᱣᱟ ᱫᱚ? ᱯᱮᱲᱟ, ᱯᱮᱲᱟ ᱜᱮ, ᱟᱞᱮ ᱯᱮᱲᱟ ᱠᱚ ᱢᱮᱛᱟᱜᱼᱟ ᱟᱞᱮ ᱥᱮᱫ ᱫᱚ᱾ ᱛᱚ ᱱᱤᱛᱚᱝ ᱱᱟᱦᱟᱜ ᱤᱧ ᱢᱤᱱᱟᱹᱧᱟ ᱠᱟᱨᱟᱢᱪᱟᱸᱫᱽ ᱛᱟᱠᱚ ᱫᱟᱫᱟ ᱚᱲᱟᱜ ᱨᱮ, ᱫᱟᱠᱟ ᱠᱚ ᱡᱚᱢ ᱵᱟᱲᱟ ᱠᱟᱛᱮ ᱨᱮᱥᱴ ᱨᱮ ᱤᱫᱤ ᱱᱤᱛᱚᱝ ᱱᱟᱦᱟᱜ ᱟᱹᱛᱩ ᱥᱮᱫ ᱱᱟᱦᱟᱜ ᱫᱟᱬᱟᱱ ᱞᱮ ᱥᱮᱱᱚᱜ ᱠᱟᱱᱟ᱾ ᱮᱠᱪᱩᱭᱮᱞᱤ ᱱᱚᱰᱮ ᱠᱷᱚᱱ ᱵᱷᱩᱴᱟᱱ ᱵᱚᱰᱟᱨ ᱫᱚ ᱯᱟᱞᱮ ᱛᱤᱱᱟᱹᱜ ᱠᱤᱞᱳᱢᱤᱴᱟᱨ ᱦᱩᱭᱩᱜᱼᱟ? 1 ᱜᱷᱚᱱᱴᱟ ᱢᱟᱱᱮ 50 ᱠᱤᱞᱳᱢᱤᱴᱟᱨ ᱜᱟᱱ ᱦᱩᱭᱩᱜᱼᱟ᱾ ᱛᱚ ᱤᱱᱟᱹᱜ ᱱᱟᱦᱟᱜ ᱞᱮ ᱜᱟᱯᱟ ᱱᱟᱦᱟᱜ ᱞᱤᱧ ᱥᱮᱱᱚᱜᱼᱟ᱾ ᱛᱮᱦᱮᱧ ᱫᱚ ᱵᱷᱩᱴᱟᱱ ᱵᱚᱰᱟᱨ ᱱᱟᱠᱟ ᱜᱮᱞᱤᱧ ᱥᱮᱱᱚᱜ ᱠᱟᱱᱟ, ᱥᱩᱨ ᱫᱷᱟᱨᱟ ᱜᱮ ᱱᱟᱦᱟᱜ᱾ ᱚᱸᱰᱮ ᱢᱤᱫᱴᱟᱝ ᱟᱹᱛᱩ ᱢᱮᱱᱟᱜᱼᱟ, ᱚᱸᱰᱮ ᱜᱮ ᱠᱟᱹᱴᱤᱡ ᱠᱟᱹᱢᱤ ᱦᱮᱱᱟᱜ ᱧᱚᱜᱼᱟ, ᱚᱸᱰᱮ ᱠᱚ ᱦᱚᱦᱚ ᱟᱠᱟᱫᱤᱧᱟ, ᱛᱚ ᱚᱱᱟ ᱵᱟᱠᱷᱨᱟ᱾ ᱛᱚ ᱱᱚᱣᱟ ᱡᱚᱢ ᱡᱚᱢ ᱛᱮ ᱵᱷᱤᱰᱤᱭᱳ ᱵᱚᱱ ᱮᱦᱚᱵ ᱞᱮᱜᱮ ᱟᱨ ᱵᱚᱱ ᱚᱰᱚᱠ ᱞᱮᱱ ᱜᱮ᱾ ᱠᱟᱨᱟᱢᱪᱟᱸᱫᱽ ᱫᱟ ᱦᱚᱨᱮᱱᱮᱜᱼᱟ᱾ ᱠᱷᱟᱹᱞᱤ ᱱᱚᱣᱟ ᱫᱟᱨᱮ ᱜᱮ ᱞᱟᱜᱟᱣ ᱠᱟᱱᱟ ᱠᱤ? ᱱᱚᱣᱟ ᱫᱟᱨᱮ ᱜᱮ ᱢᱮᱱᱟᱜᱼᱟ, ᱟᱨ ᱵᱟᱹᱱᱩᱜᱼᱟ ᱪᱮᱫ ᱦᱚᱸ? ᱞᱤᱪᱩ ᱫᱟᱨᱮ ᱢᱮᱱᱟᱜᱼᱟ᱾ ᱞᱤᱪᱩ ᱫᱚ ᱦᱩᱭᱩᱜ ᱠᱟᱱᱟ ᱪᱮ ᱵᱟᱝᱟ? ᱦᱩᱭᱩᱜ ᱠᱟᱱᱟ, ᱵᱟᱦᱟᱣ ᱠᱟᱱᱟ᱾ ᱱᱤᱛᱚᱝ ᱫᱚ ᱛᱤᱥ ᱦᱩᱭᱩᱜᱼᱟ? ᱩᱱ ᱡᱚᱠᱷᱚᱱ ᱤᱧ ᱦᱤᱡᱩᱜᱼᱟ, ᱡᱚᱢᱟᱹᱧ᱾ ᱞᱤᱪᱩ ᱢᱮᱱᱟᱜᱼᱟ, ᱩᱞ ᱫᱟᱨᱮ ᱢᱮᱱᱟᱜᱼᱟ, ᱱᱮᱲᱠᱚᱨ ᱫᱟᱨᱮ᱾ ᱱᱚᱣᱟ ᱠᱚᱫᱚ ᱤᱧ ᱵᱟᱠᱷᱨᱟ ᱜᱮ ᱜᱚᱫ ᱟᱠᱟᱫ ᱟᱢ? ᱦᱮᱸ, ᱦᱮᱸ᱾ ᱱᱚᱣᱟ ᱤᱧ ᱵᱟᱠᱷᱨᱟ ᱜᱮ? Thank you so much. ᱪᱚᱞᱚ ᱵᱚᱱ᱾ ᱱᱚᱰᱮ ᱫᱚ ᱵᱤᱦᱩ ᱦᱩᱭᱩᱜ ᱠᱟᱱᱟ᱾ ᱵᱤᱦᱩ ᱨᱮᱫᱚ ᱱᱚᱣᱟ ᱱᱚᱝᱠᱟ ᱮᱥᱮᱫ ᱠᱟᱛᱮ ᱪᱮᱫ ᱯᱩᱭᱥᱟᱹ ᱠᱚ ᱠᱚᱠᱚᱭᱟ? ᱮᱱᱮᱡ ᱞᱮᱯᱮ, ᱮᱱᱮᱡ ᱞᱮᱯᱮ, ᱮᱱᱮᱡ ᱞᱮᱯᱮ, ᱛᱟᱨᱯᱚᱨᱮ ᱯᱩᱭᱥᱟᱹ ᱮᱢ ᱦᱩᱭᱩᱜᱼᱟ᱾ ᱵᱟᱠᱚ ᱮᱱᱮᱡ ᱞᱮᱠᱷᱟᱱ ᱵᱟᱝ ᱮᱢ ᱦᱩᱭᱩᱜᱼᱟ᱾ ᱮᱱᱮᱡ ᱠᱟᱱᱟ ᱠᱚ ᱦᱟᱸᱜ᱾ ᱟᱫᱚ ᱢᱤᱫ ᱫᱤᱱ ᱨᱮᱭᱟᱜ ᱯᱩᱨᱟᱹ ᱦᱩᱭᱮᱱᱟ᱾ ᱵᱟᱭ ᱵᱟᱭ, ᱵᱟᱭ ᱵᱟᱭ᱾ ᱡᱟᱦᱟᱸ ᱵᱤᱦᱩ ᱢᱮᱱᱟᱜᱼᱟ ᱱᱤᱛᱚᱝ, ᱚᱱᱟ ᱠᱚ ᱤᱭᱟᱹᱭᱮᱫ ᱛᱟᱦᱮᱸᱫ᱾ ᱵᱤᱦᱩ ᱫᱚ ᱢᱤᱫᱴᱟᱝ ᱟᱥᱟᱢ ᱨᱮᱭᱟᱜ ᱡᱚᱛᱚ ᱠᱷᱚᱱ ᱢᱟᱨᱟᱝ ᱟᱨ ᱵᱤᱜᱮᱥᱴ ᱯᱷᱮᱥᱴᱤᱵᱷᱮᱞ ᱢᱮᱱᱛᱮ ᱠᱚ ᱢᱟᱱᱟᱣᱟ᱾ ᱛᱤᱱᱟᱹᱜ ᱫᱤᱱ ᱵᱤᱦᱩ ᱫᱚ, ᱛᱤᱱᱟᱹᱜ ᱫᱤᱱ ᱦᱩᱭᱩᱜᱼᱟ ᱮᱠᱪᱩᱭᱮᱞᱤ? 7 ᱫᱤᱱ᱾ 7 ᱫᱤᱱ ᱦᱩᱭᱩᱜᱼᱟ ᱵᱤᱦᱩ᱾ ᱟᱨ ᱚᱱᱟ ᱱᱤᱭᱟᱹ ᱥᱮᱨᱢᱟ ᱡᱟᱦᱟᱸ ᱦᱩᱭᱮᱱᱟ, ᱪᱮᱫ ᱚᱱᱟ ᱛᱤᱱᱟᱹᱜ, 18,000 ᱦᱚᱲ ᱠᱚ ᱮᱱᱮᱡ ᱠᱟᱱ ᱛᱟᱦᱮᱸᱫ ᱥᱮ? ᱛᱤᱱᱟᱹᱜ ᱦᱟᱡᱟᱨ ᱠᱚ ᱮᱱᱮᱡ? 11,000 ᱦᱚᱲ᱾ 11,000᱾ ᱨᱮᱠᱚᱨᱰ ᱠᱚ ᱵᱮᱱᱟᱣ ᱠᱮᱫᱟ᱾ 11,000 ᱦᱚᱲ᱾ Guinness Book of World Record᱾ ᱦᱳᱭ, 11,000 ᱦᱚᱲ ᱢᱤᱫ ᱫᱷᱟᱣ ᱨᱮ ᱵᱤᱦᱩ ᱮᱱᱮᱡ ᱠᱟᱛᱮ ᱜᱤᱱᱤᱥ ᱣᱟᱨᱞᱰ ᱨᱮᱠᱚᱨᱰ ᱨᱮ ᱧᱩᱛᱩᱢ ᱠᱚ ᱫᱚᱦᱚ ᱠᱮᱜᱼᱟ᱾ ᱦᱳᱭ, ᱛᱤᱥ ᱤᱧᱤᱧ ᱦᱮᱡ ᱮᱱᱟ ᱤᱱᱟᱹ ᱦᱤᱞᱳᱜ ᱜᱮ ᱤᱧ ᱱᱩᱭᱮ ᱢᱤᱛᱟᱹᱧ ᱠᱟᱱ ᱛᱟᱦᱮᱸᱫ ᱜᱮ ᱠᱤ ᱟᱢ ᱦᱤᱡᱩᱜ ᱠᱷᱟᱱᱮᱢ ᱞᱚᱜᱚᱱ ᱫᱷᱟᱨᱟ, ᱤᱧᱟᱹᱜ ᱴᱨᱮᱱ ᱞᱮᱴ ᱮᱱᱟ, ᱵᱟᱠᱷᱟᱱ ᱤᱱᱟᱹ ᱦᱤᱞᱳᱜ ᱚᱱᱟᱧ ᱫᱮᱠᱷᱟᱣᱟᱫ ᱯᱮᱭᱟ᱾ ᱢᱤᱫᱴᱟᱝ ᱯᱩᱨᱟᱹ ᱢᱟᱨᱟᱝ ᱯᱷᱤᱞᱰ ᱨᱮ ᱯᱩᱨᱟᱹ ᱯᱮᱨᱮᱡ ᱮᱱᱟ ᱠᱚ᱾ ᱟᱨ ᱱᱚᱰᱮ ᱤᱭᱟᱹ PM Modi ᱦᱚᱸ ᱦᱮᱡ ᱞᱮᱱᱟ, ᱛᱟᱨᱯᱚᱨᱮ ᱚᱠᱚᱭ ᱠᱚᱪᱚ ᱟᱹᱰᱤ ᱜᱟᱱ ᱦᱚᱲ ᱠᱚ ᱦᱮᱡ ᱞᱮᱱᱟ᱾ ᱵᱟᱴ ᱧᱮᱞ ᱡᱚᱝ ᱟᱹᱰᱤ ᱱᱟᱯᱟᱭ᱾ ᱦᱚᱞᱟ ᱟᱹᱭᱩᱵ ᱵᱮᱲᱟ ᱢᱤᱫ ᱜᱷᱟᱹᱲᱤᱡ ᱧᱮᱞ ᱫᱚᱞᱤᱧ ᱥᱮᱱ ᱞᱮᱱᱟ, ᱵᱟᱴ ᱚᱸᱰᱮ ᱫᱚ ᱠᱚᱢ ᱧᱚᱜ ᱜᱮ, ᱢᱟᱱᱮ ᱦᱩᱰᱤᱧ ᱫᱷᱟᱨᱟ ᱦᱩᱭᱩᱜ ᱠᱟᱱ ᱛᱟᱦᱮᱸᱫ᱾ ᱛᱚ ᱚᱱᱟᱜᱮ ᱯᱷᱮᱥᱴᱤᱵᱷᱮᱞ ᱱᱚᱰᱮ ᱫᱚ ᱟᱥᱟᱢ ᱨᱮᱫᱚ ᱢᱟᱨᱟᱝ ᱯᱷᱮᱥᱴᱤᱵᱷᱮᱞ ᱠᱟᱱᱟ᱾ ᱱᱚᱣᱟ ᱡᱟᱭᱜᱟ ᱧᱩᱛᱩᱢ ᱪᱮᱫ? ᱱᱚᱰᱮ ᱞᱟᱝ ᱦᱮᱡ ᱞᱮᱱᱟ? ᱱᱤᱛᱚᱜ ᱞᱟᱝ ᱦᱮᱡ ᱠᱟᱱᱟ ᱱᱚᱰᱮ ᱥᱟᱦᱯᱩᱨ, ᱱᱟᱜᱽᱨᱤᱡᱩᱞᱤ, ᱠᱷᱟᱞᱟᱜ ᱴᱚᱞᱟ᱾ ᱥᱟᱦᱯᱩᱨ, ᱠᱷᱟᱞᱟᱜ ᱴᱚᱞᱟ, ᱠᱷᱟᱞᱟᱜ ᱴᱚᱞᱟ᱾ ᱠᱷᱟᱞᱟᱜ ᱴᱚᱞᱟ ᱞᱮ ᱦᱮᱡ ᱞᱮᱱᱟ᱾ ᱟᱨ ᱱᱩᱠᱩ ᱚᱲᱟᱜ ᱫᱚ ᱢᱟᱱᱮ ᱦᱟᱱᱮ ᱜᱩᱣᱟᱦᱟᱴᱤ ᱨᱮᱢᱟ ᱱᱩᱠᱩ ᱱᱩᱭ ᱛᱟᱦᱮᱱ ᱠᱟᱱᱟ, ᱟᱨ ᱱᱚᱰᱮ ᱡᱟᱦᱟᱸ ᱟᱹᱛᱩ ᱚᱲᱟᱜ ᱫᱚ ᱱᱚᱣᱟ ᱜᱮ ᱠᱷᱟᱞᱟᱜ ᱴᱚᱞᱟ ᱥᱮ? ᱠᱷᱟᱞᱟᱜ ᱴᱚᱞᱟ, ᱦᱮᱸ᱾ ᱟᱨ ᱠᱷᱟᱞᱟᱜ ᱴᱚᱞᱟ ᱞᱮ ᱦᱮᱡ ᱞᱮᱱᱟ, ᱫᱟᱠᱟ ᱠᱚᱞᱤᱧ ᱡᱚᱢ ᱵᱟᱲᱟ ᱠᱮᱫ ᱛᱮ ᱱᱤᱛᱚᱜ ᱞᱮ ᱥᱮᱱᱚᱜ ᱠᱟᱱᱟ᱾ ᱚᱠᱟ ᱴᱷᱮᱱ ᱚᱱᱟ ᱫᱚ? ᱱᱤᱛᱚᱜ ᱞᱮ ᱪᱟᱞᱟᱜ ᱠᱟᱱᱟ ᱠᱩᱢᱟᱨᱤ ᱠᱟᱴᱟ᱾ ᱠᱩᱢᱟᱨᱤ ᱠᱟᱴᱟ᱾ ᱛᱚ ᱠᱩᱢᱟᱨᱤ ᱠᱟᱴᱟ ᱞᱮ ᱥᱮᱱᱚᱜ ᱠᱟᱱᱟ᱾ ᱟᱨ ᱱᱚᱰᱮ ᱫᱚ ᱱᱩᱠᱤᱱ ᱫᱚ ᱜᱚᱜᱚ ᱵᱟᱵᱟ ᱠᱟᱱᱟ ᱠᱤᱱ ᱦᱟᱸᱜ, ᱤᱭᱟᱹ ᱠᱟᱨᱟᱢᱪᱟᱸᱫᱽ ᱫᱟ ᱨᱤᱱ᱾ ᱟᱨ ᱱᱩᱭ ᱫᱚ ᱟᱡ ᱠᱷᱚᱱ ᱦᱩᱰᱤᱧ ᱵᱚᱱ ᱠᱟᱱᱟᱭ᱾ ᱟᱨ ᱤᱱᱴᱟᱨᱮᱥᱴᱤᱝ ᱠᱟᱛᱷᱟ ᱫᱚ ᱱᱚᱣᱟ ᱠᱟᱱᱟ, ᱜᱟᱯᱟ ᱵᱷᱤᱰᱤᱭᱳ ᱨᱮ ᱦᱟᱸᱜ ᱤᱧ ᱞᱟᱹᱭ ᱟᱯᱮᱭᱟ ᱦᱟᱸᱜ ᱠᱤ ᱜᱚᱜᱚ ᱵᱟᱵᱟ ᱛᱟᱹᱠᱤᱱ ᱵᱷᱟᱹᱜᱤ ᱥᱤᱝᱜᱟᱨ ᱠᱟᱱᱟ ᱠᱤᱱ, ᱟᱵᱚ ᱡᱟᱦᱟᱸ ᱠᱟᱞᱪᱟᱨ ᱨᱤᱯᱨᱮᱡᱮᱱᱴ ᱟᱹᱰᱤ ᱥᱮᱫᱟᱭ ᱠᱷᱚᱱ ᱠᱤᱱ ᱠᱚᱨᱟᱣ ᱟᱹᱜᱩ ᱟᱠᱟᱫᱼᱟ᱾ ᱥᱯᱮᱥᱟᱞ ᱢᱤᱫᱴᱟᱝ ᱦᱟᱸᱜ ᱤᱱᱴᱟᱨᱵᱷᱤᱭᱩ ᱵᱷᱤᱰᱤᱭᱳ ᱦᱟᱸᱜ ᱦᱤᱡᱩᱜᱼᱟ, ᱚᱱᱟ ᱨᱮᱯᱮ ᱴᱷᱤᱠᱟᱹ ᱧᱟᱢᱟ ᱦᱟᱸᱜ᱾ ᱡᱟᱦᱟᱸ ᱟᱥᱟᱢ ᱨᱮ ᱯᱩᱭᱞᱩ ᱠᱮᱥᱮᱴ ᱨᱮᱠᱚᱨᱰᱤᱝ ᱫᱚ ᱱᱩᱠᱤᱱ ᱜᱮᱠᱤᱱ ᱮᱦᱚᱵ ᱞᱮᱜᱼᱟ᱾ ᱛᱚ ᱚᱱᱟ ᱵᱟᱵᱚᱫ ᱛᱮ ᱦᱟᱸᱜ ᱜᱟᱯᱟ ᱟᱨ ᱢᱤᱫᱴᱟᱝ ᱵᱷᱤᱰᱤᱭᱳ ᱦᱟᱸᱜ ᱤᱧ ᱵᱮᱱᱟᱣᱟ᱾ ᱛᱮᱦᱮᱧ ᱫᱚ ᱱᱚᱨᱢᱟᱞᱤ ᱱᱚᱝᱠᱟ ᱜᱮ ᱱᱚᱰᱮ ᱦᱮᱡ ᱟᱠᱟᱱᱟᱹᱧ, ᱡᱮᱦᱮᱛᱩ ᱱᱚᱣᱟ ᱮᱨᱤᱭᱟ ᱢᱟᱲᱟᱝ ᱢᱟ ᱦᱤᱡᱩᱜ ᱛᱟᱦᱮᱱ ᱠᱚᱠᱲᱟᱡᱷᱟᱲ ᱠᱚᱨᱮ ᱟᱨ ᱚᱱᱛᱮ ᱨᱮᱜᱮ, ᱚᱱᱛᱮ ᱥᱨᱤᱨᱟᱢᱯᱩᱨ ᱠᱚ ᱚᱱᱛᱮ ᱨᱤᱧ ᱛᱟᱦᱮᱱ ᱛᱟᱦᱮᱸᱫ, ᱱᱚᱣᱟ ᱱᱟᱠᱷᱟ ᱫᱚ ᱵᱟᱹᱧ ᱦᱮᱡ ᱟᱠᱟᱱᱟ᱾ ᱛᱚ ᱱᱤᱭᱟᱹ ᱫᱷᱟᱣ ᱫᱚ ᱱᱚᱣᱟ ᱱᱟᱠᱷᱟ ᱠᱚ ᱠᱟᱹᱴᱤᱡ ᱤᱧ ᱫᱮᱠᱷᱟᱣ ᱟᱯᱮ ᱠᱟᱱᱟ, ᱛᱟᱨᱯᱚᱨᱮ ᱦᱟᱸᱜ ᱚᱱᱟᱜᱮ ᱜᱟᱯᱟ ᱵᱷᱤᱰᱤᱭᱳ ᱨᱮ ᱦᱟᱸᱜ ᱤᱧ ᱞᱟᱹᱭ ᱟᱯᱮᱭᱟ᱾ ᱚᱸᱰᱮ ᱡᱟᱦᱟᱸᱭ ᱵᱟᱠᱚ ᱛᱟᱦᱮᱱ ᱠᱷᱟᱡ, ᱦᱮᱸ᱾ ᱢᱟᱱᱮ ᱚᱸᱰᱮ ᱯᱟᱭᱨᱟᱜ ᱠᱟᱱ ᱛᱟᱦᱮᱱᱟ᱾ ᱵᱟᱨ ᱫᱚᱢ ᱜᱟᱱᱤᱧ ᱵᱚᱞᱚ ᱞᱮᱜᱟ ᱞᱮᱱᱟ, ᱟᱫᱚ ᱢᱤᱫ ᱫᱷᱟᱣ ᱠᱚ ᱯᱤᱴᱟᱹᱣ ᱞᱮᱫ ᱠᱚᱣᱟ ᱜᱤᱫᱽᱨᱟᱹ, ᱚᱱᱟᱛᱮ ᱤᱧ ᱵᱟᱹᱜᱤ ᱠᱮᱫᱟ᱾ ᱰᱟᱹᱵᱽᱨᱟᱹ ᱡᱟᱭᱜᱟ ᱛᱟᱦᱮᱸ ᱠᱟᱱ ᱛᱟᱞᱮᱭᱟ ᱱᱚᱰᱮ᱾ ᱥᱩᱭᱢᱤᱝ ᱯᱩᱞ ᱛᱟᱦᱮᱸ ᱠᱟᱱᱟ᱾ ᱟᱫᱚ ᱜᱟᱹᱫᱷᱩᱣᱟᱹᱜ ᱫᱚ ᱪᱮᱫ ᱞᱮᱠᱟ ᱟᱫᱚ ᱜᱟᱹᱫᱷᱩᱣᱟᱹᱜ ᱰᱟᱹᱵᱽᱨᱟᱹ ᱫᱚ? ᱰᱟᱹᱵᱽᱨᱟᱹ ᱚᱸᱰᱮ ᱵᱟᱹᱞᱴᱤᱱ ᱠᱚ ᱟᱹᱜᱩ, ᱢᱟᱱᱮ ᱢᱟᱜᱽ ᱟᱹᱜᱩᱭ ᱞᱟᱜᱟᱜᱼᱟ ᱱᱚᱰᱮ᱾ ᱚ, ᱱᱚᱣᱟ ᱫᱚ ᱠᱩᱧ ᱠᱟᱱᱟ᱾ ᱟᱢ ᱫᱚ ᱛᱤᱱᱟᱹᱜ ᱥᱮᱨᱢᱟ ᱱᱚᱰᱮᱢ ᱛᱟᱦᱮᱸ ᱞᱮᱱᱟ, ᱱᱚᱣᱟ ᱤᱧ ᱥᱠᱩᱞ? ᱱᱚᱰᱮ ᱠᱞᱟᱥ ᱱᱟᱨᱥᱟᱨᱤ ᱨᱮᱧ ᱛᱟᱦᱮᱸ ᱠᱟᱱᱟ᱾ ᱱᱟᱨᱥᱟᱨᱤ ᱨᱮ᱾ ᱟᱨ ᱟᱢ ᱫᱚ? ᱤᱧ 1᱾ 1 ᱨᱮ᱾ ᱠᱞᱟᱥ 1, 2 ᱯᱟᱥᱮᱡ᱾ ᱟᱞᱮ ᱫᱚ ᱱᱚᱰᱮ ᱫᱚ ᱵᱷᱮᱜᱟᱨ ᱵᱷᱮᱜᱟᱨ᱾ ᱵᱷᱮᱜᱟᱨ ᱵᱷᱮᱜᱟᱨ᱾ ᱦᱮᱸ᱾ ᱚᱱᱟ ᱫᱚ ᱴᱷᱤᱠ ᱫᱚ᱾ ᱱᱟᱥᱮᱭᱟᱜ ᱮᱱᱛᱮ ᱮᱨᱤᱭᱟ ᱴᱤᱠᱟᱞ ᱛᱷᱚᱲᱟ ᱜᱟᱱ ᱤᱭᱟᱹ ᱫᱚ ᱯᱟᱹᱦᱤᱞ ᱠᱷᱚᱱ ᱜᱮ ᱢᱮᱱᱟᱜ ᱛᱟᱵᱚᱱᱟ ᱛᱟᱵᱚᱱᱟ᱾ ᱛᱷᱚᱲᱟ ᱟᱫᱚ ᱦᱟᱸᱜ ᱱᱤᱛᱚᱜ ᱫᱚ ᱤᱭᱟᱹᱜ ᱠᱟᱱᱛᱮ ᱦᱟᱸᱜ ᱵᱟᱹᱭ ᱪᱟᱞᱟᱜ ᱦᱤᱡᱩᱜ, ᱪᱟᱞᱟᱜ ᱦᱤᱡᱩᱜ ᱛᱮ᱾ ᱱᱤᱛᱚᱜ ᱛᱷᱚᱲᱟ ᱚᱱᱟ ᱦᱚᱸ ᱢᱤᱫ ᱵᱟᱨ ᱢᱤᱫᱚᱜᱼᱟ ᱦᱟᱸᱜ ᱛᱟᱵᱚᱱ᱾ ᱢᱤᱫᱚᱜᱼᱟ᱾ ᱦᱮᱸ᱾ ᱟᱹᱰᱤ ᱥᱚᱨᱚᱥ᱾ ᱦᱮᱸ, ᱦᱮᱸ᱾ ᱟᱯᱮ ᱫᱚᱯᱮ ᱢᱮᱱᱟ ᱟᱹᱰᱤ ᱥᱚᱨᱮᱥ᱾ ᱟᱹᱰᱤ ᱥᱚᱨᱮᱥ᱾ ᱦᱮᱸ᱾ ᱟᱨ ᱱᱚᱛᱮ ᱫᱚ ᱟᱞᱮ ᱫᱚ ᱜᱚᱜᱚ ᱦᱚᱲ ᱫᱚ ᱮᱱᱛᱮ ᱜᱚᱜᱚ ᱞᱮ ᱢᱮᱛᱟ ᱠᱚᱣᱟ᱾ ᱦᱮᱸ, ᱟᱞᱮ ᱟᱯᱮ ᱫᱚ ᱚᱱᱛᱮ ᱫᱚ ᱟᱭᱳ ᱯᱮ ᱢᱮᱱᱟ᱾ ᱟᱭᱳ᱾ ᱦᱮᱸ᱾ ᱟᱭᱳ ᱵᱟᱵᱟ᱾ ᱟᱫᱚ ᱟᱭᱳ ᱠᱷᱟᱡ ᱫᱚ ᱟᱞᱮ ᱫᱚ ᱱᱚᱣᱟ ᱱᱚᱝᱠᱟ ᱵᱚᱞᱮ ᱩᱱᱤ ᱨᱮᱱ ᱟᱭᱳ ᱠᱟᱱᱟᱭ᱾ ᱩᱱᱤ ᱨᱮᱱ ᱚᱲᱟᱜ ᱦᱚᱲ ᱚᱠᱟᱴᱟᱜ ᱣᱟᱭᱤᱯ ᱠᱷᱟᱡ ᱫᱚ ᱩᱱᱤ ᱫᱚ ᱟᱭᱳ ᱠᱟᱱ ᱛᱟᱭᱟ᱾ ᱟᱪᱪᱷᱟ, ᱟᱪᱪᱷᱟ, ᱩᱱᱤ ᱨᱮᱱ ᱟᱭᱳ ᱠᱟᱱᱟᱭ᱾ ᱦᱳᱭ᱾ ᱟᱪᱪᱷᱟ, ᱚᱱᱠᱟ ᱦᱩᱭᱩᱜᱼᱟ᱾ ᱦᱮᱸ, ᱩᱱᱤ ᱨᱮᱱ ᱟᱭᱳ ᱢᱟᱱᱮ ᱩᱱᱤ ᱨᱮᱱ ᱮᱨᱟ ᱠᱟᱱᱟᱭ᱾ ᱟᱪᱪᱷᱟ᱾ ᱦᱮᱸ᱾ ᱩᱱᱤ ᱨᱮᱱ ᱮᱨᱟ᱾ ᱟᱭᱳ ᱢᱟᱱᱮ ᱫᱚ ᱩᱱᱤ ᱨᱮᱱ ᱟᱭᱳ ᱢᱟᱱᱮ ᱫᱚ ᱩᱱᱤ ᱨᱮᱱ ᱮᱨᱟ ᱠᱟᱱᱟᱭ᱾ ᱵᱟᱝ, ᱢᱤᱫ ᱫᱷᱟᱨᱟ ᱛᱮ ᱨᱚᱲ ᱛᱚᱵᱚ ᱨᱚᱲ ᱜᱮᱭᱟ, ᱟᱭᱳ ᱵᱟᱵᱟ᱾ ᱦᱮᱸ᱾ ᱨᱚᱲ ᱫᱚᱵᱚ ᱨᱚᱲ ᱜᱮᱭᱟ, ᱢᱮᱱᱠᱷᱟᱱ ᱟᱭᱳ ᱵᱟᱵᱟ ᱫᱚ ᱛᱷᱚᱲᱟ ᱡᱩᱫᱟᱹ ᱧᱚᱜ᱾ ᱦᱮᱸ᱾ ᱡᱩᱫᱟᱹ ᱧᱚᱜ᱾ ᱵᱚᱞᱮ ᱜᱚᱜᱚ ᱚᱠᱟᱴᱟᱜ ᱢᱟᱱᱮ ᱱᱤᱡᱮᱨᱮᱱ ᱜᱚᱜᱚ᱾ ᱴᱷᱤᱠ ᱜᱮᱭᱟ, ᱱᱩᱭ ᱫᱚ ᱵᱚᱱ ᱟᱛᱟᱝ ᱫᱟᱨᱟᱢ ᱫᱮ ᱠᱟᱱᱟ ᱚᱱᱟ ᱯᱟᱹᱧᱪᱤ ᱥᱮᱫ ᱞᱮᱠᱟᱛᱮ᱾ ᱟᱨ ᱥᱚᱸᱜᱮ ᱛᱮ ᱟᱵᱚ ᱱᱚᱣᱟ ᱚᱱᱚᱞ ᱵᱟᱹᱭᱥᱤ ᱥᱮᱫ ᱠᱷᱚᱡ ᱱᱚᱣᱟ ᱵᱚᱱ ᱩᱛᱱᱟᱹᱣᱮᱫ ᱠᱟᱱ, ᱜᱚᱴᱟ ᱵᱚᱱ ᱯᱟᱥᱱᱟᱣᱮᱫ ᱠᱟᱱ, ᱟᱨ ᱚᱱᱟ ᱨᱮᱭᱟᱜ ᱦᱟᱸᱜ ᱡᱚᱥ ᱟᱨ ᱢᱚᱛᱞᱚᱵ ᱵᱚᱱ ᱵᱟᱰᱟᱭᱟ᱾ ᱟᱫᱚ ᱵᱟᱨᱭᱟ ᱥᱚᱸᱜᱮ ᱛᱮ ᱱᱚᱣᱟ ᱵᱟᱱᱟᱨ ᱯᱩᱛᱷᱤ ᱵᱚᱱ ᱮᱢᱟᱭᱟ᱾ ᱟᱫᱚ ᱚᱱᱟ ᱜᱟᱢᱪᱷᱟ ᱥᱮᱫ ᱞᱮᱠᱟ ᱠᱚ ᱟᱛᱟᱝ ᱫᱟᱨᱟᱢ ᱞᱟᱦᱟ ᱞᱟᱹᱜᱤᱫ᱾ ᱯᱟᱹᱧᱪᱤ᱾ ᱯᱟᱹᱧᱪᱤ᱾ ᱟᱨ ᱱᱚᱣᱟ ᱠᱤᱱ, ᱱᱚᱣᱟ ᱫᱚ ᱢᱮᱜᱟᱡᱤᱱ ᱠᱟᱱᱟ, ᱦᱤᱯᱤᱨᱤ ᱧᱩᱛᱩᱢ ᱛᱮ᱾ ᱱᱚᱣᱟ ᱫᱚ ᱛᱷᱟᱨᱰ ᱤᱥᱩ ᱠᱟᱱᱟ᱾ ᱟᱨ ᱱᱚᱣᱟ ᱫᱚ ᱥᱟᱱᱛᱟᱞᱤ ᱯᱟᱹᱦᱤᱞ ᱯᱩᱛᱷᱤ, ᱯᱟᱹᱦᱤᱞ ᱫᱚᱢ ᱟᱥᱟᱢ ᱨᱮᱞᱮ ᱵᱮᱱᱟᱣ ᱠᱮᱫᱟ ᱛᱟᱦᱞᱮ᱾ ᱯᱟᱹᱦᱤᱞ, ᱯᱟᱹᱦᱤᱞ᱾ ᱦᱮᱸ, ᱟᱨ ᱯᱟᱹᱦᱤᱞ ᱢᱟᱨᱪ ᱱᱚᱣᱟ ᱫᱚ ᱩᱰᱷᱟᱹᱣ ᱠᱟᱱᱟ, ᱱᱚᱣᱟ ᱯᱩᱛᱷᱤ ᱫᱚ᱾ ᱴᱷᱤᱠ᱾ ᱦᱮᱸ᱾ ᱴᱷᱤᱠ, ᱟᱫᱚ ᱟᱭᱢᱟ ᱥᱟᱨᱦᱟᱣ᱾ ᱟᱹᱰᱤ ᱟᱹᱰᱤ ᱥᱟᱨᱦᱟᱣ ᱟᱯᱮ ᱡᱚᱛᱚ ᱦᱚᱲ ᱱᱚᱰᱮ᱾ ᱥᱟᱱᱛᱟᱞᱤ ᱯᱟᱹᱦᱤᱞ ᱯᱩᱛᱷᱤ ᱞᱮ ᱵᱮᱱᱟᱣ ᱠᱮᱫᱟ, ᱚᱱᱟ ᱯᱟᱹᱦᱤᱞ ᱫᱚᱢ ᱞᱟᱹᱜᱤᱫ᱾ ᱟᱨ ᱚᱱᱟ ᱫᱚ ᱱᱚᱣᱟ ᱤᱭᱟᱹ ᱛᱮᱜᱮ ᱵᱮᱱᱟᱣ ᱨᱮᱭᱟᱜ ᱡᱳᱨ ᱫᱚ ᱯᱟᱲᱟᱣ ᱮᱱᱟ ᱡᱮ ᱧᱮᱞ ᱠᱮᱫᱟᱞᱮ ᱱᱚᱣᱟ ᱡᱚᱠᱷᱚᱱ ᱱᱚᱣᱟ ᱦᱤᱯᱤᱨᱤ ᱞᱮ ᱤᱭᱟᱹ ᱵᱟᱲᱟᱭᱮᱫ ᱠᱟᱱ ᱛᱟᱦᱮᱸ, ᱯᱟᱥᱱᱟᱣ ᱵᱟᱲᱟᱭᱮᱫᱟ, ᱩᱱ ᱡᱚᱠᱷᱚᱱ ᱠᱚ ᱢᱮᱱᱫᱟ, ᱟᱭᱢᱟ ᱦᱚᱲ ᱞᱮ ᱥᱟᱱᱛᱟᱲᱤ ᱯᱟᱲᱦᱟᱜ ᱵᱟᱞᱮ ᱵᱟᱲᱟᱭᱟ᱾ ᱟᱫᱚ ᱥᱟᱱᱛᱟᱲᱤ ᱯᱟᱲᱦᱟᱜ ᱵᱟᱲᱟ ᱠᱚ ᱵᱟᱲᱟᱭ ᱠᱟᱱ ᱛᱮ ᱩᱱᱠᱩ ᱪᱮᱫ ᱦᱚᱪᱚ ᱠᱚ ᱞᱟᱹᱜᱤᱫ ᱚᱱᱟ ᱯᱟᱹᱦᱤᱞ ᱫᱚᱢ ᱥᱟᱱᱛᱟᱲᱤ ᱯᱟᱹᱦᱤᱞ ᱯᱩᱛᱷᱤ ᱞᱮ ᱵᱮᱱᱟᱣ ᱠᱮᱫᱟ᱾ ᱯᱟᱹᱦᱤᱞ ᱫᱚ ᱱᱚᱣᱟ ᱫᱚ ᱡᱷᱟᱲᱠᱷᱚᱸᱰ ᱨᱮᱭᱟᱜ ᱵᱮᱱᱟᱜᱟᱲᱤᱭᱟᱹ ᱠᱷᱚᱱ ᱪᱷᱟᱯᱟᱜ ᱠᱟᱱ ᱛᱟᱦᱮᱱᱟ᱾ ᱟᱨ ᱚᱸᱰᱮ ᱫᱚ ᱛᱷᱚᱲᱟ ᱜᱟᱱ ᱥᱟᱠᱟᱢ ᱨᱮᱭᱟᱜ ᱠᱳᱣᱟᱞᱤᱴᱤ ᱛᱷᱚᱲᱟ ᱤᱭᱟᱹ ᱧᱚᱜ ᱜᱮ ᱛᱟᱦᱮᱸ ᱠᱟᱱᱟ, ᱟᱨ ᱟᱠᱷᱚᱨ ᱫᱚ ᱟᱭᱢᱟ ᱫᱚᱢ ᱠᱚ ᱴᱟᱭᱤᱯ ᱠᱮᱫ ᱛᱮ ᱥᱮ ᱠᱚ ᱡᱮᱨᱚᱠᱥ ᱠᱮᱫ ᱛᱮᱠᱚ ᱚᱠᱟ ᱞᱮᱠᱟ ᱠᱮᱫ ᱪᱚ ᱡᱮᱨᱮ ᱵᱮᱫᱨᱮ ᱧᱚᱜ ᱮᱱᱟ, ᱵᱟᱝ ᱧᱮᱞ ᱴᱷᱤᱠᱚᱜ ᱠᱟᱱ ᱛᱟᱦᱮᱱᱟ᱾ ᱟᱨ ᱩᱱᱠᱩ ᱴᱷᱮᱱ ᱠᱷᱚᱱ ᱥᱚᱢᱚᱭ ᱞᱮᱠᱟ ᱦᱚᱸ ᱵᱟᱝ ᱧᱟᱢᱚᱜ ᱠᱟᱱ ᱛᱟᱦᱮᱱᱟ, ᱚᱱᱟᱛᱮ ᱟᱞᱮ ᱛᱮᱞᱮ ᱵᱮᱱᱟᱣ ᱠᱮᱫᱟ᱾ ᱟᱫᱚ ᱟᱞᱮᱭᱟᱜ ᱯᱟᱹᱦᱤᱞ ᱠᱟᱹᱢᱤ ᱫᱚ ᱠᱟᱱᱟ ᱥᱟᱱᱛᱟᱞᱤ ᱯᱟᱹᱨᱥᱤ ᱥᱮ ᱥᱟᱱᱛᱟᱞᱤ ᱵᱷᱟᱥᱟ ᱯᱨᱚᱪᱟᱨ ᱟᱨ ᱯᱟᱥᱱᱟᱣ ᱨᱮᱭᱟᱜ᱾ ᱵᱟᱵᱟ᱾ ᱪᱮᱫ ᱛᱟᱢ ᱧᱩᱛᱩᱢ? ᱢᱚᱦᱟᱵᱤᱨ ᱴᱩᱰᱩ᱾ ᱧᱩᱛᱩᱢ ᱨᱮ ᱢᱤᱫᱴᱟᱝ ᱢᱚᱦᱟᱵᱤᱨ ᱴᱩᱰᱩ ᱛᱟᱦᱮᱸ ᱠᱟᱱᱟ᱾ ᱫᱷᱚᱨᱢᱚᱨᱟᱡᱽ, ᱫᱷᱚᱨᱢᱚᱨᱟᱡᱽ ᱢᱟᱨᱰᱤ, ᱚᱱᱟ ᱫᱚ ᱢᱚᱦᱟᱵᱤᱨ ᱴᱩᱰᱩ᱾ ᱵᱟᱵᱟ? ᱟᱢᱟᱜ ᱧᱩᱛᱩᱢ? ᱧᱮᱞ ᱜᱮᱭᱟ ᱥᱮ ᱞᱟᱹᱭ ᱢᱮ ᱢᱟ᱾ ᱵᱟᱵᱚᱱ᱾ ᱵᱟᱵᱚᱱ ᱪᱤᱞᱤ? ᱵᱟᱵᱚᱱ ᱵᱟᱥᱠᱮ᱾ ᱮᱠᱪᱩᱭᱮᱞᱤ ᱱᱤᱛᱚᱝ ᱤᱧ ᱢᱤᱱᱟᱹᱧᱟ ᱵᱟᱥᱛᱟ ᱟᱹᱛᱩ ᱡᱟᱦᱟᱸ ᱢᱮᱱᱟᱜᱼᱟ, ᱦᱚᱞᱟᱧ ᱦᱮᱡ ᱟᱠᱟᱱᱟ, ᱛᱮᱦᱮᱧ ᱫᱚ ᱱᱮᱠᱥᱴ ᱰᱮ ᱠᱟᱱᱟ ᱛᱤᱧ᱾ ᱵᱟᱥᱛᱟ ᱟᱹᱛᱩ ᱨᱮᱭᱟᱜ ᱱᱚᱣᱟ ᱫᱚ ᱥᱤᱫᱩ ᱠᱟᱹᱱᱦᱩ ᱡᱟᱦᱟᱸ ᱥᱴᱮᱪᱩ ᱵᱮᱱᱟᱣ ᱟᱠᱟᱱᱟ, ᱢᱩᱨᱛᱤ ᱵᱮᱱᱟᱣ ᱟᱠᱟᱱᱟ, ᱱᱚᱸᱰᱮᱧ ᱦᱮᱡ ᱟᱠᱟᱱᱟ᱾ ᱱᱚᱸᱰᱮ ᱵᱚᱥᱱᱟ ᱵᱟᱲᱟ ᱠᱟᱛᱮ ᱫᱮᱱ ᱱᱚᱸᱰᱮᱱ ᱠᱚ ᱟᱹᱛᱩ ᱦᱚᱲ ᱥᱟᱞᱟᱜ ᱠᱤᱪᱷᱩ ᱜᱟᱱ ᱜᱟᱞᱢᱟᱨᱟᱣ ᱵᱟᱲᱟ ᱦᱩᱭᱮᱱᱟ᱾ ᱪᱮᱫᱟᱜ ᱥᱮ ᱡᱚᱠᱷᱚᱱ ᱡᱚᱠᱷᱚᱱ ᱜᱮ ᱤᱧ ᱟᱥᱟᱢᱤᱧ ᱦᱮᱡ ᱟᱠᱟᱱᱟ, ᱡᱚᱛᱚ ᱦᱚᱲ ᱧᱟᱯᱟᱢ ᱥᱟᱱᱟ ᱠᱚᱣᱟ, ᱟᱨ ᱤᱧ ᱦᱚᱸ ᱴᱟᱭᱤᱢᱤᱧ ᱧᱟᱢ ᱠᱷᱟᱱ ᱧᱟᱯᱟᱢ ᱜᱤᱭᱟᱹᱧ ᱡᱚᱛᱚ ᱦᱚᱲ ᱥᱟᱞᱟᱜ᱾ ᱟᱨ ᱠᱤᱪᱷᱩ ᱜᱟᱱ ᱠᱤᱪᱷᱩ ᱞᱮ ᱨᱚᱯᱚᱲ ᱜᱮᱭᱟ ᱱᱚᱸᱰᱮᱱᱟᱜ ᱯᱨᱚᱵᱞᱮᱢᱥ ᱵᱟᱨᱮᱛᱮ, ᱟᱨ ᱱᱚᱸᱰᱮ ᱪᱮᱫ ᱞᱮᱠᱟ ᱪᱮᱫ ᱵᱟᱝ᱾ ᱟᱨ ᱡᱚᱛᱚ ᱠᱷᱚᱱ ᱢᱮᱱ ᱡᱤᱱᱤᱥ ᱫᱚ ᱱᱚᱣᱟ ᱠᱷᱟᱹᱛᱤᱨ ᱦᱚᱲ ᱥᱟᱞᱟᱜ ᱧᱟᱯᱟᱢᱟ ᱡᱮ ᱟᱵᱚ ᱡᱚᱛᱚ ᱦᱚᱲ ᱡᱟᱦᱟᱸ ᱠᱚ ᱢᱮᱱᱟ ᱥᱮ ᱠᱟᱱᱮᱠᱴᱮᱰ ᱵᱚᱱ ᱛᱟᱦᱮᱱ ᱢᱟ, ᱭᱟ ᱟᱞᱚ ᱵᱚᱱ ᱟᱯᱟᱫᱚᱜ ᱢᱟ᱾ ᱛᱚ ᱤᱧᱟᱹᱜ ᱢᱤᱫᱴᱟᱝ ᱤᱪᱪᱷᱟᱹ ᱢᱮᱱᱟᱜᱼᱟ ᱯᱩᱨᱟᱹ ᱤᱱᱰᱤᱭᱟ ᱭᱟ ᱵᱷᱟᱨᱚᱛ ᱨᱮ ᱡᱟᱦᱟᱸ ᱛᱤᱱᱟᱹᱜ ᱥᱟᱱᱛᱟᱲ ᱦᱚᱲ ᱢᱮᱱᱟᱜ ᱠᱚᱣᱟ, ᱡᱚᱛᱚ ᱮᱴᱞᱤᱥᱴ ᱡᱚᱛᱚ ᱦᱚᱲ ᱥᱟᱞᱟᱜ ᱵᱟᱝ ᱨᱮᱦᱚᱸ ᱡᱚᱛᱚ ᱡᱟᱭᱜᱟ ᱨᱮᱱ ᱥᱟᱱᱛᱟᱲ ᱥᱟᱞᱟᱜ ᱧᱟᱯᱟᱢ ᱫᱟᱲᱮᱭᱟᱜ ᱢᱟ᱾ ᱚᱱᱠᱟ ᱠᱷᱟᱱ ᱪᱮᱫ ᱢᱟᱥᱮ, ᱦᱮᱸ, ᱡᱚᱛᱚ ᱦᱚᱲᱤᱧ ᱧᱮᱞ ᱯᱩᱨᱟᱹᱣ ᱠᱟᱜᱼᱟ᱾ ᱤᱧᱟᱹᱜ ᱦᱚᱸ ᱢᱤᱫᱴᱟᱝ ᱠᱩᱠᱢᱩ ᱯᱩᱨᱟᱹᱜ ᱡᱮ ᱵᱟᱝᱟ ᱡᱚᱛᱚ ᱦᱚᱲᱤᱧ ᱧᱮᱞ ᱯᱩᱨᱟᱹᱣ ᱟᱠᱟᱫ ᱠᱚᱣᱟ, ᱡᱚᱛᱚ ᱡᱟᱭᱜᱟ ᱨᱮᱱ ᱥᱟᱱᱛᱟᱲ, ᱡᱟᱦᱟᱸ ᱞᱮᱠᱟ ᱵᱷᱩᱴᱟᱱ, ᱱᱮᱯᱟᱞ, ᱟᱥᱟᱢ, ᱚᱨᱩᱱᱟᱪᱚᱞ ᱯᱨᱚᱫᱮᱥ, ᱵᱟᱝᱞᱟᱫᱮᱥ, ᱭᱟ ᱡᱟᱦᱟᱸ ᱛᱤᱱᱟᱹᱜ ᱜᱮ ᱢᱮᱱᱟᱜ ᱵᱚᱱᱟ ᱟᱵᱚᱨᱮᱱ ᱦᱚᱲ, ᱡᱚᱛᱚ ᱦᱚᱲ ᱥᱟᱞᱟᱜ ᱧᱟᱯᱟᱢ᱾ ᱛᱚ ᱚᱱᱟ ᱠᱷᱟᱹᱛᱤᱨ ᱥᱮᱛᱟᱜ ᱨᱮ ᱵᱮᱨᱮᱫ ᱠᱟᱛᱮ ᱱᱚᱰᱮ ᱦᱮᱡ ᱞᱮᱱᱟᱹᱧ᱾ ᱱᱚᱰᱮ ᱜᱟᱞᱢᱟᱨᱟᱣ ᱵᱟᱲᱟᱭᱮᱱᱟᱞᱮ, ᱤᱧ ᱠᱚ ᱫᱟᱨᱟᱢ ᱠᱤᱫᱤᱧᱟ᱾ ᱛᱟᱨᱯᱚᱨᱮ ᱱᱤᱛᱚᱝ ᱦᱟᱸᱜ ᱟᱨ ᱢᱤᱫᱴᱟᱝ ᱟᱹᱛᱩ ᱚᱸᱰᱮ ᱱᱟᱦᱟᱜ ᱤᱧ ᱥᱮᱱᱚᱜᱼᱟ, ᱛᱟᱨᱯᱚᱨᱮ ᱱᱟᱦᱟᱜ ᱟᱞᱮ ᱱᱟᱦᱟᱜ ᱵᱷᱩᱴᱟᱱ ᱯᱟᱥᱴᱟ ᱱᱟᱦᱟᱜ ᱤᱧ ᱚᱰᱚᱠᱚᱜᱼᱟ ᱱᱟᱦᱟᱜ ᱯᱟᱞᱮᱫ ᱱᱟᱦᱟᱜ᱾ ᱛᱚ ᱵᱷᱩᱴᱟᱱ ᱢᱟ ᱱᱟᱦᱟᱜ ᱧᱟᱯᱟᱢᱚᱜ ᱨᱮᱭᱟᱜ ᱢᱮᱱᱟᱜ ᱜᱮᱭᱟ᱾ ᱱᱚᱰᱮ ᱡᱚᱛᱚ ᱦᱚᱲ ᱢᱮᱱᱟᱜ ᱠᱚᱣᱟ ᱱᱚᱛᱮ ᱨᱮ ᱥᱮᱛᱟᱜ ᱨᱮ ᱱᱚᱰᱮ᱾ ᱟᱨ ᱱᱚᱣᱟ ᱫᱚ ᱥᱤᱫᱩ ᱠᱟᱹᱱᱦᱩ ᱧᱩᱛᱩᱢ ᱛᱮᱜᱮ ᱱᱚᱰᱮ ᱥᱠᱩᱞ ᱢᱤᱫᱴᱟᱝ ᱠᱚ ᱵᱮᱱᱟᱣ ᱟᱠᱟᱫᱼᱟ᱾ ᱟᱨ ᱱᱚᱣᱟ ᱯᱩᱨᱟᱹ ᱯᱷᱤᱞᱰ ᱦᱚᱸ ᱥᱤᱫᱩ ᱠᱟᱹᱱᱦᱩ ᱧᱩᱛᱩᱢ ᱛᱮᱜᱮ ᱢᱮᱱᱟᱜᱼᱟ᱾ ᱱᱚᱰᱮ ᱟᱹᱛᱩ ᱦᱚᱲ ᱠᱚ ᱡᱟᱣᱨᱟ ᱞᱮᱱᱟ᱾ ᱟᱨ ᱱᱚᱣᱟ ᱥᱠᱩᱞ ᱨᱮ ᱥᱟᱱᱛᱟᱲ ᱜᱤᱫᱽᱨᱟᱹ ᱥᱟᱶᱛᱮ ᱱᱚᱰᱮᱱ ᱠᱚ ᱡᱟᱦᱟᱸ ᱵᱟᱹᱠᱤ ᱜᱤᱫᱽᱨᱟᱹ ᱦᱚᱸ ᱢᱮᱱᱟᱜ ᱠᱚᱣᱟ, ᱟᱥᱟᱢᱤᱥ ᱜᱤᱫᱽᱨᱟᱹ ᱠᱚ, ᱩᱱᱠᱩ ᱠᱚᱦᱚᱸ ᱠᱚ ᱯᱟᱲᱦᱟᱜ ᱠᱟᱱᱟ᱾ ᱟᱨ ᱱᱚᱰᱮ ᱫᱚ ᱥᱤᱫᱩ ᱠᱟᱹᱱᱦᱩ ᱛᱟᱹᱠᱤᱱᱟᱜ ᱵᱚᱸᱜᱟ ᱛᱷᱟᱱ ᱠᱟᱱᱟ, ᱢᱟᱱᱮ ᱥᱴᱮᱪᱩ ᱠᱟᱱᱟ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱤᱫᱤ ᱯᱮ᱾ ᱟᱞᱮᱭᱟᱜ ᱫᱩᱠ ᱦᱟᱨᱠᱮᱛ ᱪᱟᱵᱟᱜ ᱢᱟ᱾ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱪᱟᱞᱟᱣ ᱵᱟᱪᱷᱟᱣ ᱫᱟᱲᱮᱭᱟᱜ ᱢᱟ᱾ ᱛᱚ ᱱᱤᱛᱚᱝ ᱫᱚ ᱡᱟᱦᱟᱸ ᱵᱟᱥᱛᱟ ᱨᱮᱭᱟᱜ ᱠᱚᱸᱰᱷᱟ ᱴᱚᱞᱟ ᱥᱮ? ᱠᱚᱸᱰᱷᱟ ᱴᱚᱞᱟ ᱨᱮᱜᱮ ᱢᱤᱱᱟᱹᱧᱟ᱾ ᱟᱨ ᱱᱚᱰᱮ ᱡᱟᱦᱟᱸ ᱱᱟᱦᱟᱜ ᱟᱵᱚ ᱢᱟᱹᱡᱷᱤ ᱵᱟᱵᱟ ᱛᱟᱠᱚ ᱠᱚ ᱢᱮᱱᱟᱜ ᱠᱚᱣᱟ, ᱟᱠᱚᱣᱟᱜ ᱩᱯᱨᱩᱢ ᱟᱠᱚ ᱛᱮᱜᱮ ᱵᱚᱱ ᱠᱩᱞᱤ ᱠᱚᱣᱟ ᱱᱟᱦᱟᱜ, ᱞᱟᱹᱭ ᱢᱟᱠᱚ᱾ ᱛᱚ ᱡᱚᱛᱚ ᱦᱚᱲᱤᱧ ᱱᱮᱦᱚᱨ ᱠᱚᱣᱟ ᱡᱮ ᱡᱚᱛᱚ ᱦᱚᱲᱟᱜ ᱩᱯᱨᱩᱢ ᱢᱤᱢᱤᱫ ᱦᱚᱲ ᱛᱮ ᱞᱟᱹᱭ, ᱟᱹᱵᱤᱱ ᱜᱮ ᱵᱟᱝᱠᱷᱟᱱ ᱞᱟᱹᱭ ᱟᱹᱞᱤᱧ ᱵᱤᱱ᱾ ᱴᱷᱤᱠ ᱜᱮᱭᱟ᱾ ᱦᱮᱸ᱾ ᱟᱨ ᱱᱩᱭᱴᱟᱜ ᱫᱚ ᱦᱩᱭᱮᱱ ᱛᱟᱵᱚᱱᱟ ᱱᱚᱣᱟ ᱠᱚᱸᱰᱷᱟ ᱴᱚᱞᱟ ᱟᱹᱛᱩ ᱨᱮᱱ ᱢᱟᱹᱡᱷᱤ ᱦᱟᱲᱟᱢ ᱠᱟᱱᱟ᱾ ᱦᱮᱸ᱾ ᱠᱚᱞᱚᱢ ᱦᱮᱢᱵᱨᱚᱢ᱾ ᱠᱚᱞᱚᱢ ᱦᱮᱢᱵᱨᱚᱢ᱾ ᱟᱪᱪᱷᱟ᱾ ᱱᱩᱠᱤᱱ ᱫᱚ ᱢᱟᱹᱡᱷᱤ, ᱯᱟᱨᱟᱱᱤᱠ᱾ ᱯᱟᱨᱟᱱᱤᱠ᱾ ᱦᱮᱸ᱾ ᱥᱩᱯᱚᱞ ᱢᱩᱨᱢᱩ᱾ ᱥᱩᱠᱩᱞ ᱢᱩᱨᱢᱩ᱾ ᱱᱩᱭ ᱦᱚᱸ ᱟᱹᱛᱩ ᱨᱮᱱ ᱠᱟᱱ ᱜᱮᱭᱟᱭ᱾ ᱦᱮᱸ᱾ ᱡᱚᱜᱽ ᱢᱟᱹᱡᱷᱤ᱾ ᱡᱚᱜᱽ ᱢᱟᱹᱡᱷᱤ᱾ ᱡᱚᱜᱽ ᱢᱟᱹᱡᱷᱤ᱾ ᱟᱪᱪᱷᱟ᱾ ᱱᱩᱭᱴᱟᱜ ᱦᱚᱸ ᱟᱹᱛᱩ ᱨᱮᱱ ᱠᱟᱱ ᱜᱮᱭᱟᱭ᱾ ᱟᱪᱪᱷᱟ᱾ ᱱᱟᱭᱠᱮ ᱠᱟᱱᱟᱭ᱾ ᱱᱟᱭᱠᱮ, ᱱᱟᱭᱠᱮ᱾ ᱱᱩᱠᱤᱱ ᱫᱚ ᱱᱟᱭᱠᱮ ᱠᱟᱱᱟ ᱠᱤᱱ, ᱡᱟᱦᱟᱸ ᱵᱚᱸᱜᱟ ᱵᱩᱨᱩ ᱠᱚ᱾ ᱟᱨ ᱛᱟᱨᱯᱚᱨᱮ ᱜᱚᱰᱮᱛ ᱠᱟᱱᱟᱭ᱾ ᱜᱚᱰᱮᱛ ᱠᱟᱱᱟᱭ᱾ ᱟᱪᱪᱷᱟ᱾ ᱟᱨ ᱱᱩᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ, ᱦᱮᱸ, ᱦᱟᱱᱟ ᱵᱟᱠᱥᱟ ᱡᱮᱞᱟ ᱨᱮᱱ, ᱦᱮᱸ, ᱰᱤᱥᱴᱨᱤᱠᱴ ᱯᱨᱮᱥᱤᱰᱮᱱᱴ᱾ ᱯᱨᱮᱥᱤᱰᱮᱱᱴ, ᱟᱪᱪᱷᱟ, ᱴᱷᱤᱠ ᱜᱮᱭᱟ᱾ ᱛᱚ ᱠᱷᱟᱱ ᱟᱞᱮ ᱯᱷᱮᱢᱤᱞᱤ ᱥᱟᱶ ᱫᱚ ᱪᱤᱱᱦᱟᱹᱣ᱾ ᱟᱨ ᱱᱚᱛᱮ ᱨᱮᱫᱚ ᱱᱚᱣᱟ ᱫᱚ ᱱᱟᱦᱟᱜ ᱢᱟᱹᱡᱷᱤ ᱛᱷᱟᱱ ᱠᱟᱱᱟ, ᱟᱨ ᱱᱚᱛᱮ ᱨᱮ ᱡᱟᱦᱮᱨ ᱠᱚ ᱢᱮᱱᱟᱜᱼᱟ ᱱᱟᱦᱟᱜ ᱦᱟᱱᱛᱮ᱾ ᱟᱨ ᱱᱚᱰᱮ ᱵᱚᱸᱜᱟ ᱵᱟᱲᱟ ᱦᱩᱭᱮᱱᱟ, ᱛᱟᱨᱯᱚᱨᱮ ᱟᱭᱢᱟ ᱰᱷᱮᱨ ᱦᱚᱲ ᱱᱚᱰᱮ ᱠᱚ ᱡᱟᱣᱨᱟ ᱞᱮᱱᱟ, ᱜᱟᱞᱢᱟᱨᱟᱣ ᱵᱟᱲᱟ ᱠᱮᱜᱼᱟ ᱞᱮ ᱟᱨ ᱡᱚᱛᱚ ᱦᱚᱲ ᱞᱮ ᱧᱟᱯᱟᱢ ᱵᱟᱲᱟᱭᱮᱱᱟ᱾ ᱟᱨ ᱱᱤᱛᱚᱝ ᱫᱚ ᱵᱚᱞᱮ ᱵᱷᱟᱹᱵᱤ ᱠᱮᱜᱼᱟᱹᱧ ᱡᱮ ᱡᱚᱛᱚ ᱦᱚᱲ ᱤᱧ ᱥᱟᱞᱟᱜ ᱟᱯᱮᱧ ᱪᱤᱯᱱᱟᱹᱯ ᱦᱚᱪᱚ ᱯᱮ ᱢᱟ᱾ ᱟᱨ ᱱᱚᱛᱮ ᱨᱮ ᱡᱚᱛᱚ ᱵᱟᱹᱵᱩ ᱛᱟᱠᱚ ᱢᱮᱱᱟᱜ ᱠᱚᱣᱟ᱾ ᱟᱛᱳ ᱨᱮ ᱠᱷᱚᱱᱤᱧ ᱚᱰᱚᱠᱚᱜ ᱠᱟᱱ ᱛᱟᱦᱮᱸᱫ, ᱛᱚ ᱧᱮᱞ ᱠᱮᱫ ᱢᱤᱫᱴᱟᱝ ᱟᱵᱚ ᱵᱟᱨᱭᱟ ᱯᱮᱭᱟ ᱫᱚᱠᱟᱱ ᱢᱮᱱᱟᱜᱼᱟ, ᱟᱵᱚ ᱦᱚᱲ ᱢᱟᱱᱮ ᱥᱟᱱᱛᱟᱲ ᱜᱮᱠᱚ ᱫᱚᱠᱟᱱ ᱟᱠᱟᱫᱼᱟ᱾ ᱪᱮᱫ ᱠᱚᱠᱚ ᱦᱟᱴ ᱟᱠᱟᱫᱼᱟ ᱧᱮᱞ ᱧᱚᱜ ᱟᱵᱚᱱ᱾ ᱟᱹᱵᱤᱱ ᱦᱚᱸ ᱦᱚᱲ ᱜᱮ? ᱦᱮᱸ, ᱪᱮᱫ ᱛᱟᱵᱤᱱ ᱧᱩᱛᱩᱢ? ᱯᱩᱨᱱᱤᱛᱟ ᱢᱩᱨᱢᱩ᱾ ᱯᱩᱨᱱᱤᱛᱟ ᱢᱩᱨᱢᱩ? ᱦᱮᱸ᱾ ᱟᱪᱪᱷᱟ, ᱚᱠᱟ ᱥᱮᱫ ᱵᱤᱱ ᱚᱰᱚᱠ ᱟᱠᱟᱱᱟ? ᱱᱚᱰᱮ ᱜᱮᱞᱤᱧ ᱦᱮᱡ ᱞᱮᱱᱟ᱾ ᱱᱚᱰᱮ ᱜᱮ? ᱦᱮᱸ᱾ ᱟᱪᱪᱷᱟ, ᱤᱧ ᱧᱮᱞ? ᱦᱮᱸ, ᱵᱷᱤᱰᱤᱭᱳ ᱠᱚᱧ ᱧᱮᱞ ᱵᱟᱲᱟᱭ ᱜᱮᱭᱟ ᱛᱚ᱾ ᱟᱪᱪᱷᱟ, ᱴᱷᱤᱠ ᱜᱮᱭᱟ᱾ ᱟᱪᱪᱷᱟ, ᱪᱮᱫ ᱠᱚᱯᱮ ᱦᱟᱴ ᱟᱠᱟᱫ, ᱫᱚᱠᱟᱱ ᱟᱠᱟᱫ ᱯᱮ? ᱱᱚᱣᱟ ᱠᱚᱜᱮ, ᱥᱚᱵᱽᱡᱤ ᱠᱚ? ᱦᱮᱸ, ᱥᱚᱵᱽᱡᱤ ᱠᱚ᱾ ᱟᱪᱪᱷᱟ, ᱱᱚᱰᱮ ᱫᱚ ᱦᱚᱲ ᱫᱚᱠᱟᱱ ᱫᱚ ᱛᱤᱱᱟᱹᱜ ᱴᱤ ᱢᱮᱱᱟᱜᱼᱟ ᱱᱚᱰᱮ? ᱱᱚᱰᱮ ᱯᱮᱭᱟ ᱢᱮᱱᱟᱜᱼᱟ᱾ ᱯᱮᱭᱟ ᱢᱮᱱᱟᱜᱼᱟ? ᱟᱪᱪᱷᱟ, ᱛᱚ ᱟᱨ ᱟᱞᱮ ᱥᱮᱫ ᱢᱟ ᱫᱚᱢᱮ ᱦᱟᱺᱰᱤ ᱠᱚ ᱟᱨ ᱯᱟᱹᱨᱣᱟᱹ ᱠᱚᱠᱚ ᱫᱚᱠᱟᱱᱟ, ᱮᱱᱠᱷᱟᱱ ᱱᱚᱰᱮᱧ ᱧᱮᱞ ᱵᱟᱲᱟ ᱠᱟᱜᱼᱟ, ᱢᱟᱱᱮ ᱱᱚᱣᱟ ᱦᱚᱸ ᱱᱚᱝᱠᱟ ᱦᱚᱸᱠᱚ ᱫᱚᱠᱟᱱ ᱜᱮᱭᱟ᱾ ᱛᱚ ᱤᱧ ᱫᱚ ᱱᱚᱣᱟ ᱫᱚᱠᱟᱱ ᱥᱟᱶᱛᱮ ᱱᱚᱣᱟ ᱜᱮ ᱱᱟᱦᱟᱜ ᱢᱮᱥᱮᱡᱽ ᱤᱧ ᱮᱢ ᱥᱟᱱᱟᱧ ᱠᱟᱱᱟ ᱠᱤ ᱥᱩᱫᱷᱩ ᱦᱟᱺᱰᱤᱭᱟ ᱯᱟᱹᱨᱣᱟᱹ ᱠᱚ ᱵᱟᱝᱟ, ᱠᱤ ᱟᱵᱚ ᱦᱚᱲ ᱦᱚᱸ ᱱᱚᱝᱠᱟᱱᱟᱜ ᱢᱤᱫᱴᱟᱝ ᱡᱟᱦᱟᱱᱟᱜ ᱵᱤᱡᱽᱱᱮᱥ ᱠᱚ ᱠᱚᱨᱟᱣ ᱢᱟ ᱟᱹᱛᱩ ᱠᱚᱨᱮ᱾ ᱟᱹᱛᱩ ᱠᱚᱨᱮ ᱫᱚ ᱢᱮᱱᱟᱜ ᱜᱮᱭᱟ, ᱢᱮᱱᱠᱷᱟᱱ ᱟᱭᱢᱟ ᱰᱷᱮᱨ ᱦᱚᱲ ᱫᱚ ᱱᱮᱜᱮᱴᱤᱵᱷ ᱡᱤᱱᱤᱥ ᱜᱮᱠᱚ ᱟᱹᱠᱷᱨᱤᱧᱟ᱾ ᱛᱚ ᱱᱚᱣᱟ ᱨᱮᱫᱚ ᱪᱮᱫ ᱞᱮᱠᱟ ᱵᱮᱱᱤᱯᱷᱤᱴᱥ ᱠᱚ ᱢᱮᱱᱟᱜᱼᱟ ᱪᱮ ᱵᱟᱝ? ᱢᱤᱫᱴᱟᱝ ᱥᱚᱝᱥᱟᱨ ᱪᱟᱞᱟᱜ ᱞᱟᱜᱟᱜ? ᱢᱮᱱᱟᱜ ᱜᱮᱭᱟ᱾ ᱢᱮᱱᱟᱜ ᱜᱮᱭᱟ ᱛᱚ, ᱦᱮᱸ, ᱥᱚᱝᱥᱟᱨ ᱪᱟᱞᱟᱜ ᱜᱮᱭᱟ᱾ ᱦᱮᱸ᱾ ᱦᱳᱭ, ᱛᱚ ᱟᱹᱰᱤ ᱟᱹᱰᱤ ᱥᱟᱨᱦᱟᱣ ᱱᱚᱝᱠᱟ ᱜᱮ᱾ ᱢᱚᱴᱟᱢᱩᱴᱤ ᱱᱚᱜᱼᱚᱭ ᱱᱤᱛᱚᱜ ᱦᱩᱭᱩᱜ ᱠᱟᱱᱟ 6-7 ᱵᱚᱪᱷᱚᱨ ᱜᱟᱱ᱾ ᱦᱮᱸ, ᱱᱚᱣᱟ ᱛᱮᱜᱮ ᱯᱷᱮᱢᱤᱞᱤ ᱪᱟᱞᱟᱜ ᱠᱟᱱᱟ᱾ ᱪᱟᱞᱟᱣ ᱢᱮᱱᱟᱜ ᱠᱟᱱᱟᱞᱮ᱾ ᱟᱪᱪᱷᱟ, ᱴᱷᱤᱠ, ᱴᱷᱤᱠ᱾ ᱛᱚ ᱟᱵᱚᱨᱮᱱ ᱦᱚᱲ ᱦᱚᱸ ᱢᱟᱱᱮ ᱠᱟᱹᱴᱤᱡ ᱢᱟᱹᱴᱤᱡ ᱵᱤᱡᱽᱱᱮᱥ ᱨᱮᱦᱚᱸ ᱠᱚ ᱟᱬᱜᱚᱱ ᱢᱟ, ᱚᱱᱟᱜᱮ ᱤᱧᱟᱹᱜ ᱢᱮᱱ ᱠᱟᱛᱷᱟ᱾ ᱛᱚ ᱴᱷᱤᱠ ᱜᱮᱭᱟ ᱜᱚᱢᱠᱮ᱾ ᱟᱪᱪᱷᱟ, ᱦᱮᱸ, ᱡᱚᱦᱟᱨ᱾ ᱢᱟ ᱡᱚᱦᱟᱨ᱾ ᱦᱮᱸ, ᱛᱚ ᱚᱱᱟᱜᱮ ᱫᱟᱬᱟᱱᱤᱧ ᱦᱮᱡ ᱧᱚᱜ ᱞᱮᱱᱟ, ᱛᱚ ᱧᱮᱞ ᱵᱟᱲᱟ ᱠᱮᱜᱼᱟᱹᱧ᱾ ᱪᱚᱞᱚ, ᱱᱚᱰᱮ ᱠᱷᱚᱱ ᱨᱩᱣᱟᱹᱲ ᱦᱩᱭᱩᱜ ᱠᱟᱱᱟ ᱦᱟᱸᱜ᱾ ᱪᱚᱞᱚ, ᱵᱟᱭ ᱵᱟᱭ᱾ ᱛᱚ ᱯᱷᱟᱭᱱᱟᱞᱤ ᱟᱹᱞᱤᱧ ᱚᱱᱟ ᱟᱹᱛᱩ ᱠᱷᱚᱱ ᱞᱤᱧ ᱨᱩᱣᱟᱹᱲ ᱮᱱᱟ ᱟᱨ ᱱᱤᱛᱚᱜ ᱚᱲᱟᱜ ᱥᱮᱫ ᱨᱩᱣᱟᱹᱲ ᱦᱩᱭᱩᱜ ᱠᱟᱱᱟ᱾ ᱛᱚ ᱵᱟᱨ ᱡᱟᱭᱜᱟ ᱥᱮᱱ ᱦᱩᱭ ᱞᱮᱱᱟ, ᱡᱚᱛᱚ ᱦᱚᱲ ᱥᱟᱶ ᱧᱟᱯᱟᱢ ᱵᱟᱲᱟ ᱦᱩᱭᱮᱱᱟ, ᱟᱹᱰᱤ ᱜᱟᱱ ᱜᱟᱞᱢᱟᱨᱟᱣ ᱦᱩᱭᱮᱱᱟ ᱠᱤ ᱱᱚᱰᱮᱱ ᱠᱚ ᱦᱚᱲ ᱠᱚ ᱥᱟᱞᱟᱜ ᱠᱚ, ᱜᱚᱜᱚ ᱦᱚᱲ ᱠᱚ ᱠᱚ ᱦᱮᱡ ᱮᱱᱟ, ᱧᱟᱯᱟᱢ ᱮᱱᱟ ᱠᱚ, ᱟᱨ ᱟᱹᱛᱩ ᱦᱚᱲ ᱠᱚ, ᱦᱟᱲᱟᱢ ᱠᱚ, ᱜᱤᱫᱽᱨᱟᱹ ᱠᱚ, ᱡᱚᱛᱚ ᱫᱷᱟᱨᱟ ᱜᱮ᱾ ᱟᱨ ᱦᱤᱡᱩᱜ ᱠᱟᱱ ᱴᱟᱭᱤᱢ ᱨᱮ ᱱᱟᱦᱟᱜ ᱟᱹᱞᱤᱧ ᱵᱷᱩᱴᱟᱱ ᱦᱟᱸᱜ ᱜᱟᱯᱟ ᱢᱮᱭᱟᱝ ᱱᱟᱦᱟᱜ ᱯᱟᱞᱮ ᱵᱷᱩᱴᱟᱱ ᱥᱮᱫᱟᱜ ᱵᱷᱤᱰᱤᱭᱳ ᱦᱚᱸ ᱱᱟᱦᱟᱜ ᱦᱤᱡᱩᱜᱼᱟ ᱱᱟᱦᱟᱜ, ᱵᱷᱩᱴᱟᱱ ᱨᱮᱱ ᱟᱵᱚ ᱥᱟᱱᱛᱟᱲ ᱦᱚᱲ ᱚᱠᱟ ᱞᱮᱠᱟ ᱢᱮᱱᱟᱜ ᱠᱚᱣᱟ, ᱛᱟᱨᱯᱚᱨᱮ ᱱᱮᱯᱟᱞ ᱨᱮᱱ, ᱱᱮᱯᱟᱞ ᱦᱟᱸᱜ ᱱᱤᱭᱟᱹ ᱵᱷᱤᱛᱤᱨ ᱨᱮᱜᱮ ᱱᱟᱦᱟᱜ ᱞᱤᱧ ᱥᱮᱱᱚᱜ ᱠᱟᱱᱟ᱾ ᱚᱠᱚᱭ ᱠᱚ ᱱᱮᱯᱟᱞ ᱠᱷᱚᱱ ᱢᱮᱱᱟᱜ ᱠᱚ ᱠᱷᱟᱱ ᱠᱚᱱᱴᱟᱠᱴ ᱫᱟᱲᱮᱭᱟᱜᱼᱟ ᱯᱮ᱾ ᱤᱧ ᱱᱤᱭᱟᱹ ᱵᱷᱤᱛᱤᱨ ᱨᱮ ᱱᱮᱯᱟᱞ ᱫᱟᱬᱟ ᱯᱚᱨᱮ ᱫᱚ, ᱛᱟᱨᱯᱚᱨᱮ ᱱᱟᱦᱟᱜ ᱤᱧ ᱱᱟᱦᱟᱜ ᱴᱟᱨᱜᱮᱴ ᱢᱮᱱᱟᱜᱼᱟ ᱵᱟᱝᱞᱟᱫᱮᱥ᱾ ᱤᱱᱟᱹ ᱯᱚᱨᱮ ᱫᱚ ᱱᱟᱦᱟᱜ ᱯᱩᱨᱟᱹᱣ ᱟᱠᱚ ᱱᱟᱦᱟᱜ ᱠᱤᱪᱷᱩ ᱵᱟᱹᱭ ᱵᱟᱹᱭ ᱛᱮᱜᱮ ᱱᱟᱦᱟᱜ ᱡᱟᱦᱟᱸ ᱛᱤᱱᱟᱹᱜ ᱟᱵᱚ ᱥᱟᱱᱛᱟᱲ ᱦᱚᱲ ᱢᱮᱱᱟᱜ ᱠᱚᱣᱟ, ᱡᱚᱛᱚ ᱡᱟᱭᱜᱟ ᱨᱮᱜᱮ ᱱᱟᱦᱟᱜ ᱤᱧ ᱯᱩᱨᱟᱹᱣ ᱠᱚ ᱞᱟᱹᱜᱤᱫ, ᱧᱮᱞ ᱯᱩᱨᱟᱹᱣ ᱠᱚᱣᱟᱹᱧ ᱱᱟᱦᱟᱜ᱾ ᱛᱟᱨᱯᱚᱨᱮ ᱱᱟᱦᱟᱜ ᱟᱨᱦᱚᱸ ᱤᱱᱰᱤᱭᱟ ᱵᱟᱦᱨᱮ ᱛᱮ ᱥᱮᱱᱚᱜ ᱨᱮᱭᱟᱜ ᱯᱞᱟᱱ ᱢᱮᱱᱟᱜ ᱛᱤᱧᱟᱹ᱾ ᱛᱚ ᱚᱱᱟᱜᱮ, ᱟᱨ ᱟᱹᱰᱤ ᱠᱩᱥᱤᱧ ᱵᱩᱡᱷᱟᱹᱣᱟ ᱡᱚᱠᱷᱚᱱ ᱡᱚᱠᱷᱚᱱ ᱤᱧ ᱱᱚᱨᱛᱷ ᱤᱥᱴ ᱨᱮ ᱟᱥᱟᱢ ᱵᱷᱤᱛᱤᱨ ᱨᱤᱧ ᱦᱤᱡᱩᱜᱼᱟ, ᱩᱱᱟᱹᱜ ᱰᱷᱮᱨ ᱟᱵᱚᱨᱮᱱ ᱦᱚᱲ ᱢᱮᱱᱟᱜ ᱠᱚᱣᱟ᱾ ᱟᱨ ᱱᱤᱭᱟᱹ ᱦᱟᱹᱞᱤ ᱢᱟ ᱱᱚᱝᱠᱟ ᱫᱤᱥᱟᱹᱜ ᱠᱟᱱᱟ ᱡᱮ ᱤᱧ ᱫᱚ ᱟᱵᱚᱣᱟᱜ ᱫᱤᱥᱚᱢ ᱨᱮ ᱞᱮᱠᱟ ᱢᱮᱱᱟᱜᱼᱟ᱾ ᱱᱚᱛᱮ ᱨᱮᱜᱮ ᱠᱚ ᱫᱤᱥᱚᱢ ᱟᱠᱟᱫᱼᱟ ᱥᱮ ᱡᱚᱛᱚ, ᱢᱟᱱᱮ ᱫᱤᱥᱚᱢ ᱞᱮᱠᱟ ᱜᱮ ᱟᱹᱭᱠᱟᱹᱜᱼᱟ᱾ ᱠᱷᱟᱹᱞᱤ ᱫᱟᱨᱮ ᱠᱚ ᱟᱨ ᱚᱛ ᱦᱟᱥᱟ, ᱚᱲᱟᱜ ᱠᱚ, ᱫᱩᱣᱟᱹᱨ ᱠᱚ, ᱦᱚᱲ ᱠᱚ ᱠᱟᱹᱴᱤᱡ ᱠᱚ ᱧᱮᱞ ᱡᱚᱝ ᱵᱷᱮᱜᱟᱨ, ᱵᱟᱴ ᱢᱚᱱᱮ ᱠᱷᱚᱱ ᱟᱨ ᱡᱟᱦᱟᱸ ᱦᱚᱲᱟᱜ ᱨᱚᱲ ᱠᱚ, ᱚᱱᱟ ᱠᱚ ᱡᱚᱛᱚ ᱥᱤᱢᱤᱞᱟᱨᱤᱴᱤ ᱜᱮᱭᱟ᱾ ᱟᱨ ᱪᱮᱫ ᱮᱢ ᱞᱟᱹᱭᱟ ᱟᱢ? ᱦᱮᱸ, ᱪᱮᱫ ᱤᱧ ᱞᱟᱹᱭᱟ, ᱴᱷᱤᱠ ᱜᱮᱭᱟ᱾ ᱛᱮᱦᱮᱧ ᱟᱞᱟᱝᱟᱜ ᱯᱞᱟᱱᱤᱝ ᱡᱩᱫᱟᱹ ᱧᱚᱜ ᱛᱟᱦᱮᱸ ᱠᱟᱱᱟ, ᱠᱤᱱᱛᱩ ᱥᱮᱛᱟᱜ ᱨᱮ ᱟᱹᱞᱤᱧ ᱟᱹᱣᱨᱤ ᱵᱮᱨᱮᱫᱚᱜ ᱨᱮᱜᱮ ᱦᱚᱲ ᱠᱚ ᱦᱮᱡ ᱮᱱᱟ ᱚᱞᱨᱮᱰᱤ᱾ ᱟᱹᱞᱤᱧ ᱚᱲᱟᱜ ᱠᱷᱚᱱ ᱠᱚ ᱦᱚᱦᱚ ᱤᱫᱤ ᱠᱮᱫ ᱞᱤᱧᱟᱹ᱾ ᱦᱮᱸ᱾ ᱚᱱᱟ ᱵᱮᱥ ᱜᱮ ᱵᱩᱡᱷᱟᱹᱣ ᱮᱱᱟ, ᱢᱟᱱᱮ ᱟᱠᱚᱣᱟᱜ ᱫᱟᱭᱟ ᱫᱩᱞᱟᱹᱲ ᱠᱚ ᱥᱚᱫᱚᱨ ᱠᱮᱫᱟ ᱱᱚᱰᱮ ᱟᱞᱮ ᱟᱥᱟᱢ ᱨᱮᱱ ᱦᱚᱲ ᱠᱚ᱾ ᱞᱚᱵᱚ ᱵᱟᱹᱵᱩ ᱯᱩᱨᱟᱹ ᱠᱚ ᱧᱮᱞ ᱠᱮᱫᱮ ᱜᱮᱭᱟ ᱜᱚᱴᱟ ᱜᱮ, ᱱᱚᱣᱟ ᱠᱚᱨᱮ ᱡᱚᱛᱚ ᱠᱟᱹᱴᱤᱡ ᱠᱟᱹᱴᱤᱡ ᱜᱤᱫᱽᱨᱟᱹ ᱵᱷᱤᱰᱤᱭᱳ ᱠᱚ ᱧᱮᱞ ᱟᱠᱟᱫ ᱛᱟᱭᱟ᱾ ᱟᱨ ᱡᱚᱛᱚ ᱜᱮ ᱟᱹᱰᱤ ᱨᱟᱹᱥᱠᱟᱹ ᱠᱚ ᱵᱩᱡᱷᱟᱹᱣ ᱠᱮᱫᱟ, ᱤᱧ ᱦᱚᱸ ᱨᱟᱹᱥᱠᱟᱹ ᱜᱤᱧ ᱵᱩᱡᱷᱟᱹᱣ ᱠᱮᱫᱟ᱾ ᱱᱚᱛᱮ ᱦᱮᱡ ᱮᱱᱛᱮ ᱥᱚᱢᱚᱭ ᱠᱩᱞᱟᱹᱣ ᱮᱱᱛᱮ᱾ ᱟᱨ ᱧᱮᱞᱮᱫ ᱠᱟᱱ ᱜᱮᱭᱟ ᱟᱨ ᱛᱤᱱᱟᱹᱜ ᱡᱟᱭᱜᱟ ᱠᱚᱞᱤᱧ ᱫᱟᱬᱟ ᱫᱟᱲᱮᱭᱟᱜ ᱠᱟᱱᱟ, ᱛᱤᱱᱟᱹᱜ ᱡᱟᱭᱜᱟ ᱠᱚ ᱦᱟᱱᱛᱮ ᱧᱮᱞ ᱢᱮᱱ ᱠᱮᱫ ᱞᱮᱠᱟ ᱵᱷᱩᱴᱟᱱ ᱟᱲᱮ ᱱᱟᱠᱷᱟ, ᱚᱱᱟ ᱠᱚᱨᱮ ᱦᱚᱸ ᱢᱮᱱᱟᱜ ᱠᱚᱣᱟ ᱟᱵᱚ ᱦᱚᱲ ᱠᱚ᱾ ᱛᱚ ᱵᱷᱩᱴᱟᱱ ᱵᱷᱤᱛᱨᱤ ᱫᱚ ᱪᱮᱫ ᱞᱮᱠᱟ ᱦᱟᱸᱜ ᱞᱤᱧ ᱵᱩᱡᱷᱟᱹᱣ ᱫᱟᱲᱮᱭᱟᱜ ᱠᱟᱱᱟ, ᱚᱱᱟ ᱵᱷᱩᱴᱟᱱ ᱵᱚᱰᱟᱨ ᱨᱮ ᱠᱚᱨᱮ ᱫᱚᱞᱤᱧ ᱮᱠ ᱫᱚᱞᱤᱧ ᱧᱮᱞ ᱦᱚᱪᱚ ᱵᱚᱱᱟ ᱦᱟᱸᱜ᱾ ᱟᱪᱪᱷᱟ, ᱴᱷᱤᱠ, ᱚᱱᱟᱜᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ, ᱠᱮᱪᱮᱫᱮᱜᱼᱟ᱾ ᱟᱨ ᱢᱟᱲᱟᱝ ᱥᱮᱫ ᱱᱟᱦᱟᱜ ᱱᱟᱯᱟᱭ ᱱᱟᱯᱟᱭ ᱵᱷᱤᱰᱤᱭᱳ ᱦᱤᱡᱩᱜᱼᱟ ᱱᱟᱦᱟᱜ᱾ ᱵᱷᱤᱰᱤᱭᱳ ᱫᱷᱚᱨᱚ ᱯᱮ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨ ᱱᱩᱭ ᱫᱟᱫᱟ ᱦᱚᱲᱟᱜ ᱢᱤᱫᱴᱟᱝ ᱵᱞᱚᱜᱤᱝ ᱪᱮᱱᱮᱞ ᱢᱮᱱᱟᱜᱼᱟ, ᱧᱮᱞ ᱟᱠᱟᱫ ᱪᱚ ᱯᱮ ᱵᱟᱝᱟ, ᱚᱠᱚᱭ